ᱵᱟᱝ ᱫᱚ ᱥᱩᱠ ᱡᱟᱞᱟ, ᱵᱟᱝ ᱫᱚ ᱫᱩᱠ ᱡᱟᱞᱟ, ᱵᱟᱝ ᱫᱚ ᱫᱩᱞᱟᱹᱲ ᱡᱟᱞᱟ, ᱚᱱᱛᱚᱨ ᱢᱚᱱᱮ ᱡᱤᱣᱤ ᱱᱤᱡᱩᱢ ᱚᱠᱛᱚ ᱨᱮ ᱨᱟᱨᱟᱜ ᱠᱟᱱ ᱛᱟᱢᱟᱭ, ᱥᱮ ᱫᱩᱞᱟᱹᱲᱤᱭᱟᱹ ᱜᱟᱛᱮ ᱛᱟᱢᱮ ᱵᱤᱪᱷᱚᱠ ᱟᱠᱟᱱ ᱛᱟᱢᱟ? ᱡᱩᱨᱤ ᱯᱟᱹᱨᱤ ᱨᱚᱢᱚᱡᱽ ᱫᱩᱞᱟᱹᱲ ᱠᱟᱛᱷᱟ ᱟᱸᱡᱚᱢ ᱥᱟᱱᱟᱭᱮᱫ ᱢᱮᱭᱟ? ᱢᱚᱱᱮ ᱢᱚᱱᱮᱛᱮ ᱥᱤᱵᱤᱞ ᱥᱤᱵᱤᱞ ᱫᱩᱞᱟᱹᱲ ᱠᱟᱛᱷᱟ ᱪᱟᱞ ᱥᱟᱱᱟᱭᱮᱫ ᱢᱮᱭᱟ? ᱥᱮ ᱟᱢᱨᱮᱱ ᱫᱩᱞᱟᱹᱲᱤᱭᱟᱹ ᱥᱤᱵᱤᱞ ᱠᱟᱛᱷᱟ ᱪᱟᱞ ᱠᱟᱛᱮ ᱢᱚᱱᱮ ᱡᱤᱣᱤᱢ ᱛᱤᱨᱯᱤᱛ ᱛᱟᱭ ᱞᱟᱹᱜᱤᱫ? ᱦᱟᱸ, ᱛᱚᱵᱮ ᱫᱟᱨᱟᱭ ᱠᱟᱱᱟ ᱠᱚ ᱫᱩᱞᱟᱹᱲ ᱵᱟᱭᱨᱟ ᱚᱱᱚᱞᱤᱭᱟᱹ ᱠᱚ ᱟᱛᱮᱫ ᱨᱚᱢᱚᱡᱽ ᱨᱳᱢᱟᱱᱴᱤᱠ ᱥᱤᱵᱤᱞ ᱫᱩᱞᱟᱹᱲ ᱠᱟᱛᱷᱟ ᱠᱚ ᱜᱟᱵᱟᱱ ᱠᱟᱛᱮ ᱥᱟᱱᱟᱢ ᱞᱮᱠᱟᱱ ᱥᱟᱱᱛᱟᱞᱤ ᱥᱟᱭᱨᱤ, ᱡᱩᱨᱤ ᱯᱟᱹᱨᱤ ᱫᱩᱞᱟᱹᱲᱤᱭᱟᱹ, ᱥᱟᱱᱛᱟᱞᱤ ᱠᱟᱹᱦᱱᱤ, ᱟᱭᱢᱟ ᱞᱮᱠᱟᱱ ᱵᱷᱤᱰᱤᱭᱳ ᱧᱟᱢ ᱞᱟᱹᱜᱤᱫ ᱛᱮ ᱛᱮᱭᱟᱨ ᱠᱮᱫᱟᱞᱮ ᱥᱟᱱᱛᱟᱞᱤ ᱤᱭᱩᱴᱩᱵᱽ ᱪᱮᱱᱮᱞ ᱥᱤᱵᱤᱞ ᱥᱟᱸᱫᱮᱥ᱾ ᱦᱟᱸ, ᱮᱱᱛᱮ ᱠᱷᱟᱱ ᱟᱫᱚ ᱟᱞᱚᱢ ᱵᱷᱟᱹᱵᱤᱛᱚᱜᱼᱟ᱾ ᱢᱟ ᱛᱚᱵᱮ ᱵᱟᱝ ᱵᱤᱞᱚᱢ ᱠᱟᱛᱮ ᱱᱚᱣᱟ ᱵᱷᱤᱰᱤᱭᱳ ᱞᱟᱛᱟᱨ ᱨᱮ ᱨᱮᱰ ᱠᱟᱞᱟᱨ ᱛᱮ ᱚᱞ ᱟᱠᱟᱱ ᱥᱟᱵᱥᱠᱨᱟᱭᱤᱵ ᱫᱚᱵᱚᱱ ᱫᱟᱵᱟᱣ ᱢᱟ ᱟᱨ ᱚᱱᱟ ᱯᱟᱱᱛᱮ ᱨᱮ ᱧᱮᱞᱚᱜ ᱠᱟᱱ ᱵᱮᱞ ᱟᱭᱠᱚᱱ ᱡᱚᱴᱮᱫ ᱠᱟᱛᱮ ᱪᱮᱛᱟᱱ ᱨᱮᱱᱟᱜ ᱵᱮᱞ ᱜᱷᱟᱱᱴᱤ ᱫᱟᱵᱟᱣ ᱟᱞᱚᱵᱚᱱ ᱦᱤᱲᱤᱧ ᱢᱟ, ᱪᱮᱫᱟᱜ ᱥᱮ ᱫᱤᱱᱟᱹᱢ ᱜᱮ ᱵᱷᱤᱰᱤᱭᱳ ᱨᱮᱱᱟᱜ ᱟᱯᱰᱮᱴ ᱱᱳᱴᱤᱯᱷᱤᱠᱮᱥᱚᱱ ᱪᱟᱞᱟᱜᱼᱟ ᱥᱟᱱᱟᱢ ᱠᱷᱚᱱ ᱢᱟᱲᱟᱝ ᱛᱮ ᱟᱯᱮ ᱠᱚ ᱴᱷᱮᱱ᱾ ᱟᱨ ᱚᱱᱟ ᱥᱟᱶᱛᱮ ᱢᱤᱫᱴᱮᱱ ᱞᱟᱭᱤᱠ ᱮᱢ ᱫᱚ ᱟᱞᱚᱵᱚᱱ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱟᱞᱮ ᱯᱟᱦᱴᱟ ᱠᱷᱚᱱ ᱡᱚᱦᱟᱨ᱾